ᱧᱮᱞᱛᱮ ᱛᱤᱱᱟᱹᱜ ᱢᱚᱡᱽ ᱦᱩᱭ ᱟᱠᱟᱱᱟ, ᱡᱮᱢᱚᱱ ᱧᱮᱞᱛᱮ ᱟᱨ ᱡᱚᱢ ᱛᱮᱦᱚᱸ ᱚᱱᱠᱟ ᱜᱮ ᱟᱹᱰᱤ ᱴᱮᱥᱴᱤ᱾ ᱥᱩᱱᱩᱢ ᱫᱚ ᱞᱚᱞᱚ ᱟᱠᱟᱱ ᱛᱟᱵᱚᱱᱟ᱾ ᱱᱚᱣᱟ ᱯᱚᱴᱚᱞ ᱵᱚᱱ ᱵᱷᱟᱡᱟ ᱞᱮᱜᱮ᱾ ᱡᱚᱛᱚ ᱯᱚᱴᱚᱞ ᱵᱷᱟᱡᱟ ᱱᱚᱣᱟ ᱯᱞᱮᱴ ᱨᱮᱵᱚᱱ ᱤᱪᱟᱹᱲ ᱠᱟᱫᱟ᱾ ᱟᱹᱞᱩ ᱫᱚ ᱵᱷᱟᱡᱟᱭᱮᱱ ᱛᱟᱵᱚᱱᱟ, ᱚᱣᱟᱨ ᱠᱟᱜ ᱠᱟᱱᱟ ᱵᱚᱱ᱾ ᱱᱚᱣᱟ ᱯᱞᱮᱴ ᱨᱮᱜᱮ ᱵᱚᱱ ᱤᱪᱟᱹᱲ ᱠᱟᱜ ᱠᱟᱱᱟ᱾ ᱥᱟᱨᱮᱡ ᱟᱠᱟᱱ ᱥᱩᱱᱩᱢ ᱨᱮ ᱱᱚᱣᱟ ᱢᱟᱹᱨᱤᱪ ᱟᱨ ᱯᱟᱸᱪ ᱯᱷᱚᱲᱚᱱ ᱵᱚᱱ ᱠᱷᱟᱸᱡᱚᱭᱮᱫᱟ᱾ ᱯᱷᱚᱲᱚᱱ ᱠᱚ ᱮᱢ ᱵᱟᱲᱟ ᱠᱟᱛᱮ ᱜᱮ ᱱᱚᱣᱟ ᱯᱮᱸᱭᱟᱡᱽ ᱵᱚᱱ ᱜᱮᱫ ᱟᱠᱟᱫ, ᱚᱱᱟ ᱵᱚᱱ ᱠᱷᱟᱸᱡᱚᱭᱮᱫᱟ᱾ ᱯᱮᱸᱭᱟᱡᱽ ᱫᱚ ᱵᱷᱟᱡᱟᱭᱮᱱ ᱛᱟᱵᱚᱱᱟ᱾ ᱡᱟᱦᱟᱸ ᱜᱨᱟᱭᱱᱰᱟᱨ ᱡᱟᱨ ᱨᱮᱵᱚᱱ ᱯᱮᱥᱴ ᱞᱮᱫᱟ, ᱚᱱᱟ ᱵᱚᱱ ᱠᱷᱟᱸᱡᱚᱭᱮᱫᱟ᱾ ᱟᱫᱟᱜ ᱞᱮᱠᱟ ᱵᱩᱞᱩᱝ ᱵᱚᱱ ᱞᱟᱜᱟᱣ ᱮᱫᱟ᱾ ᱡᱚᱛᱚ ᱢᱚᱥᱞᱟ ᱜᱩᱸᱰᱟᱹ ᱞᱟᱜᱟᱣ ᱠᱟᱛᱮ ᱱᱚᱝᱠᱟ ᱵᱚᱱ ᱜᱷᱟᱱᱴᱟ ᱧᱚᱜ ᱮᱫᱟ᱾ ᱢᱚᱥᱞᱟ ᱨᱮᱱᱟᱜ ᱥᱩᱱᱩᱢ ᱫᱚ ᱨᱤᱞᱤᱡᱚᱜ ᱠᱟᱱᱟ᱾ ᱱᱤᱛᱚᱜ ᱜᱮ ᱱᱚᱣᱟ ᱟᱹᱞᱩ ᱟᱨ ᱯᱚᱴᱚᱞ ᱡᱟᱦᱟᱸ ᱵᱚᱱ ᱵᱷᱟᱡᱟᱣ ᱟᱠᱟᱫᱟ, ᱚᱱᱟ ᱵᱚᱱ ᱠᱷᱟᱸᱡᱚᱭᱟ᱾ ᱟᱹᱞᱩ ᱯᱚᱴᱚᱞ ᱠᱷᱟᱸᱡᱚ ᱠᱟᱛᱮ ᱱᱚᱣᱟ ᱢᱚᱥᱞᱟ ᱥᱟᱶ ᱵᱚᱱ ᱢᱮᱥᱟᱭᱟ᱾ ᱯᱚᱴᱚᱞ ᱟᱹᱞᱩ ᱫᱚ ᱢᱚᱥᱞᱟ ᱥᱟᱶ ᱢᱚᱡᱽ ᱜᱮ ᱢᱮᱥᱟᱣ ᱟᱠᱟᱱᱟ᱾ ᱱᱚᱰᱮ ᱢᱚᱥᱞᱟ ᱟᱹᱨᱩᱵ ᱫᱟᱜ ᱵᱚᱱ ᱞᱟᱜᱟᱣᱟᱜ ᱠᱟᱱᱟ᱾ ᱟᱨ ᱢᱤᱫ ᱜᱷᱟᱹᱲᱤ ᱱᱚᱝᱠᱟ ᱛᱷᱟᱹᱨᱤ ᱛᱮᱵᱚᱱ ᱯᱚᱴᱚᱢ ᱦᱟᱛᱟᱲ ᱠᱟᱜᱼᱟ ᱟᱨ ᱟᱸᱪ ᱫᱚᱵᱚᱱ ᱠᱚᱢ ᱠᱟᱜᱼᱟ᱾ ᱩᱛᱩ ᱫᱚ ᱦᱩᱭ ᱟᱠᱟᱱ ᱛᱟᱵᱚᱱᱟ᱾ ᱜᱮᱥ ᱵᱚᱱ ᱵᱚᱱᱫᱚ ᱠᱟᱜ ᱠᱟᱱᱟ᱾ ᱱᱚᱣᱟ ᱩᱛᱩ ᱫᱚ ᱥᱟᱯᱷᱟ ᱧᱚᱜ ᱵᱟᱹᱴᱤ ᱨᱮᱵᱚᱱ ᱤᱪᱟᱹᱲ ᱠᱮᱫᱟ᱾ ᱯᱚᱴᱚᱞ ᱟᱹᱞᱩ ᱩᱛᱩ ᱫᱚ ᱱᱚᱣᱟ ᱯᱞᱮᱴ ᱨᱮᱵᱚᱱ ᱤᱪᱟᱹᱲ ᱠᱮᱫᱟ᱾ ᱡᱚᱢ ᱞᱟᱹᱜᱤᱫ ᱨᱮᱰᱤᱭᱮᱱ ᱛᱟᱵᱚᱱᱟ᱾